FIR ᱦᱮᱡ ᱟᱠᱟᱱᱟ, ᱱᱚᱣᱟ ᱤᱧ ᱵᱟᱰᱟᱭ ᱪᱩᱠᱟᱹᱣ ᱠᱟᱫᱟ᱾ ᱵᱟᱨ ᱡᱟᱭᱜᱟ ᱠᱷᱚᱡ, ᱢᱤᱫᱴᱮᱡ ᱫᱚ ᱟᱢᱲᱟᱯᱟᱲᱟ ᱛᱷᱟᱱᱟ ᱟᱨ ᱢᱤᱫᱴᱮᱡ ᱫᱚ ᱯᱟᱹᱠᱩᱲ ᱴᱟᱣᱩᱱ ᱛᱷᱟᱱᱟ᱾ ᱟᱫᱚ ᱡᱚᱛᱚ ᱠᱷᱚᱡ ᱞᱟᱦᱟ ᱨᱮᱫᱚ ᱴᱟᱣᱩᱱ ᱛᱷᱟᱱᱟ ᱨᱮᱭᱟᱜ ᱜᱮ ᱚᱸᱰᱮᱱ ᱠᱚ ᱤᱭᱟᱹ ᱜᱮᱠᱚ ᱥᱟᱵ ᱞᱟᱦᱟᱣ ᱠᱟᱫᱮᱭᱟ᱾ ᱟᱨ ᱚᱸᱰᱮ ᱡᱟᱦᱟᱸ ᱩᱱᱤ ᱠᱚ ᱥᱟᱵ ᱤᱫᱤ ᱠᱮᱫᱮᱭᱟ, ᱱᱚᱣᱟ ᱨᱮᱫᱚ ᱡᱟᱦᱟᱸᱭ FIR ᱞᱮᱫᱟ, ᱩᱱᱤ ᱫᱚ ᱠᱟᱱᱟᱭ ᱯᱨᱚᱠᱟᱥ ᱜᱚᱱᱰ᱾ ᱟᱨ ᱱᱩᱭ ᱜᱮ FIR ᱞᱮᱫ ᱛᱮ ᱱᱩᱭ ᱫᱚᱠᱚ ᱥᱟᱵ ᱠᱮᱫᱮᱭᱟ᱾ ᱥᱟᱱᱟᱢ ᱠᱚᱜᱮ ᱡᱚᱦᱟᱨ ᱜᱮ᱾ ᱵᱚᱭᱦᱟ ᱠᱚ, ᱵᱟᱲᱟᱭ ᱠᱟᱫᱮ ᱜᱮᱭᱟ ᱵᱚᱱ ᱭᱩᱴᱩᱵᱟᱨ, ᱵᱞᱚᱜᱟᱨ ᱵᱟᱹᱵᱩ ᱴᱩᱰᱩ, ᱭᱟᱱᱤ ᱠᱤ ᱵᱟᱹᱵᱩ ᱫᱷᱚᱱ ᱴᱩᱰᱩ᱾ ᱱᱩᱭ ᱫᱚ ᱱᱤᱛᱚᱜ ᱡᱮᱞ ᱨᱮ ᱵᱤᱛᱟᱹᱣ ᱫᱟ ᱟᱨ ᱡᱮᱞ ᱨᱮ ᱢᱮᱱᱟᱭ ᱠᱟᱫᱮᱭᱟ 12 ᱛᱟᱹᱨᱤᱠᱷ ᱠᱷᱚᱱ, ᱡᱟᱦᱟᱸ ᱫᱚ 12 ᱢᱟᱨᱪ ᱠᱷᱚᱱ ᱱᱤᱛᱚᱜ ᱫᱷᱟᱹᱵᱤᱡ ᱢᱮᱱᱟᱭ ᱠᱟᱫᱮ ᱜᱮᱭᱟ᱾ ᱟᱨ ᱱᱩᱭ ᱫᱚ ᱵᱟᱨᱭᱟ ᱵᱷᱤᱰᱤᱭᱳ ᱵᱮᱱᱟᱣ ᱠᱷᱟᱹᱛᱤᱨ ᱛᱮ ᱡᱮᱞ ᱪᱟᱞᱟᱣ ᱦᱩᱭ ᱠᱟᱱ ᱛᱟᱭᱟ, ᱡᱟᱦᱟᱸ ᱫᱚ ᱢᱤᱫᱴᱮᱡ ᱫᱚ ᱦᱤᱨᱚᱱᱯᱩᱨ ᱦᱟᱹᱴᱤᱭᱟᱹ ᱨᱮ ᱵᱟᱨᱭᱟ ᱜᱚᱜᱚ ᱡᱚᱱᱟ ᱛᱟᱹᱠᱤᱱ ᱰᱷᱟᱹᱨᱣᱟᱹᱜ ᱠᱟᱱ ᱛᱟᱦᱮᱸᱜᱼᱟ, ᱡᱟᱦᱟᱸ ᱫᱚ ᱡᱟᱭᱜᱟ ᱡᱚᱢᱤ ᱠᱷᱟᱹᱛᱤᱨ ᱜᱮ᱾ ᱚᱱᱟ ᱵᱷᱤᱰᱤᱭᱳᱭ ᱵᱮᱱᱟᱣ ᱞᱮᱫᱟ ᱟᱨ ᱟᱭᱟᱜ ᱭᱩᱴᱩᱵᱽ ᱨᱮ ᱠᱟᱵᱷᱟᱨ ᱞᱮᱫᱟ ᱟᱨ ᱚᱸᱰᱮᱱ ᱠᱚ ᱦᱚᱲ ᱜᱮᱠᱚ ᱠᱮᱥ ᱠᱟᱫᱮᱭᱟ᱾ ᱟᱨ ᱢᱤᱫᱴᱮᱡ ᱵᱷᱤᱰᱤᱭᱳ ᱫᱚ ᱡᱟᱦᱟᱸ ᱫᱚ ᱯᱟᱹᱠᱩᱲ ᱥᱮᱫ ᱨᱮᱱᱟᱜ ᱡᱟᱭᱜᱟ ᱡᱚᱢᱤ ᱠᱷᱟᱹᱛᱤᱨ ᱛᱮ ᱵᱟᱹᱵᱩᱫᱷᱚᱱ ᱴᱩᱰᱩᱭ ᱵᱮᱱᱟᱣ ᱞᱮᱫᱟ ᱟᱨ ᱚᱸᱰᱮᱱ ᱠᱚ, ᱡᱟᱦᱟᱸ ᱫᱚ ᱚᱸᱰᱮᱱ ᱠᱚ ᱦᱚᱲ ᱜᱮᱠᱚ ᱠᱮᱥ ᱠᱟᱫᱮᱭᱟ᱾ ᱟᱨ ᱵᱟᱹᱵᱩᱫᱷᱚᱱ ᱴᱩᱰᱩ ᱚᱠᱟ ᱠᱚ ᱚᱠᱟ ᱠᱚ ᱫᱷᱟᱨᱟ ᱠᱚ ᱞᱟᱜᱟᱣ ᱠᱟᱫᱮᱭᱟ, ᱚᱱᱟ ᱱᱚᱣᱟ ᱵᱷᱤᱰᱤᱭᱳ ᱨᱮᱜᱮ ᱵᱚᱱ ᱵᱟᱲᱟᱭᱟ᱾ ᱠᱟᱭᱞᱟᱥ ᱫᱟ ᱟᱨ ᱵᱟᱹᱵᱩᱫᱷᱚᱱ ᱢᱩᱨᱢᱩ ᱩᱱᱠᱤᱱ ᱠᱤᱱ ᱧᱟᱢ ᱠᱟᱫᱟ ᱢᱤᱫᱴᱮᱡ ᱯᱟᱛᱨᱚ, ᱚᱱᱟ ᱞᱟᱹᱭ ᱟᱸᱡᱚᱢ ᱵᱚᱱᱟᱭ ᱟᱨ ᱧᱮᱞ ᱵᱚᱱ᱾ ᱛᱚ ᱫᱮᱞᱟ ᱛᱚᱵᱮ ᱵᱮᱜᱚᱨ ᱵᱤᱞᱚᱢ ᱛᱮ ᱵᱷᱤᱰᱤᱭᱳ ᱵᱚᱱ ᱮᱛᱚᱦᱚᱵ ᱠᱟᱜ ᱜᱮ᱾ ᱦᱚᱸᱜᱼᱚᱭ ᱚᱠᱟ ᱵᱟᱹᱵᱩ ᱴᱩᱰᱩ ᱵᱟᱵᱚᱛ ᱨᱮ ᱡᱟᱹᱥᱛᱤ ᱠᱷᱚᱡ ᱡᱟᱹᱥᱛᱤ ᱵᱟᱰᱟᱭ ᱞᱟᱹᱜᱤᱫ ᱟᱢ ᱟᱭᱢᱟ ᱞᱮᱠᱟ ᱱᱚᱝᱠᱟᱢ ᱛᱩᱱᱠᱷᱤ ᱛᱚᱞᱟᱥ ᱠᱮᱫᱟ, ᱟᱨ ᱛᱮᱦᱮᱧ ᱱᱚᱣᱟ ᱜᱮ ᱤᱧ ᱟᱢ ᱴᱷᱮᱡ ᱠᱷᱚᱡ ᱤᱧ ᱵᱟᱰᱟᱭ ᱧᱟᱢᱟ ᱡᱮ ᱵᱟᱹᱵᱩ ᱴᱩᱰᱩ ᱚᱠᱚᱭ ᱠᱚ ᱵᱟᱹᱵᱩ ᱴᱩᱰᱩ ᱪᱮᱛᱟᱱ ᱨᱮᱠᱚ FIR ᱠᱚ ᱫᱟᱨᱡᱽ ᱠᱟᱫᱟ, ᱩᱱᱠᱩ ᱠᱚᱣᱟᱜ ᱧᱩᱛᱩᱢ ᱥᱮ ᱪᱮᱫ ᱪᱮᱫ ᱠᱚ ᱫᱷᱟᱨᱟ ᱠᱚ ᱞᱟᱜᱟᱣ ᱠᱟᱫᱮᱭᱟ, ᱱᱚᱣᱟ ᱜᱮ ᱤᱧ ᱵᱟᱰᱟᱭ ᱨᱮᱭᱟᱜ ᱤᱧ ᱠᱩᱨᱩᱢᱩᱴᱩᱭᱟ᱾ ᱟᱢ ᱱᱚᱣᱟ ᱞᱟᱹᱭ ᱥᱚᱫᱚᱨ ᱢᱮ᱾ ᱦᱮᱸ, ᱟᱭᱢᱟ ᱥᱟᱨᱦᱟᱣ ᱵᱟᱹᱵᱩᱫᱷᱚᱱ ᱡᱤ᱾ ᱟᱨ ᱡᱟᱦᱟᱸ ᱜᱷᱚᱴᱚᱱᱟ ᱜᱷᱚᱴᱟᱣᱱᱟ ᱵᱟᱹᱵᱩᱫᱷᱚᱱ ᱴᱩᱰᱩ ᱪᱮᱛᱟᱱ ᱨᱮ, ᱚᱠᱚᱭ ᱫᱚ ᱵᱞᱚᱜᱟᱨ ᱵᱟᱹᱵᱩ ᱴᱩᱰᱩ ᱠᱚ ᱢᱮᱛᱟᱭ ᱠᱟᱱ, ᱩᱱᱤ ᱡᱮᱞ ᱤᱫᱤ ᱵᱟᱫ ᱠᱷᱚᱡ ᱜᱮ ᱤᱧ ᱢᱟᱢ ᱵᱟᱲᱟᱭ ᱜᱮᱭᱟ᱾ ᱚᱱᱟ ᱠᱚ ᱡᱟᱱᱠᱟᱨᱤ ᱦᱟᱛᱟᱣ ᱞᱟᱹᱜᱤᱫ ᱞᱟᱜᱟᱛᱟᱨ ᱩᱱᱠᱩ ᱨᱮᱱ ᱜᱷᱟᱨᱚᱸᱡᱽ ᱨᱮᱱ ᱥᱟᱶ ᱵᱚᱞᱮ ᱡᱳᱜᱟᱡᱳᱜᱽ ᱢᱤᱱᱟᱹᱧᱟ᱾ ᱟᱨ ᱚᱱᱠᱟ ᱞᱮᱠᱟᱛᱮ ᱚᱠᱟ 17 ᱢᱟᱨᱪ 2025 ᱥᱳᱢᱵᱟᱨ ᱦᱤᱞᱳᱜ ᱚᱸᱰᱮᱱᱟᱜ ᱚᱠᱟ FIR copy ᱠᱟᱱᱟ, ᱵᱟᱹᱵᱩᱫᱷᱚᱱ ᱴᱩᱰᱩ ᱧᱩᱛᱩᱢ ᱨᱮ ᱚᱠᱟ FIR copy ᱢᱮᱱᱟᱜᱼᱟ, ᱚᱱᱟ ᱫᱚᱠᱚ ᱩᱰᱩᱝ ᱪᱩᱠᱟᱹᱣ ᱠᱮᱫᱟ ᱟᱨ ᱚᱱᱟ ᱨᱮᱭᱟᱜ ᱪᱷᱟᱭᱟ ᱯᱨᱚᱛᱤ ᱤᱧ ᱴᱷᱮᱱ ᱢᱮᱱᱟᱜᱼᱟ᱾ ᱟᱫᱚ ᱩᱱᱤ ᱩᱯᱚᱨ ᱨᱮ ᱡᱟᱦᱟᱸ ᱤᱭᱟᱹ ᱞᱟᱜᱟᱣ ᱠᱟᱱᱟ, ᱢᱟᱱᱮ ᱟᱪᱪᱷᱟ, ᱞᱟᱦᱟᱨᱮ ᱱᱚᱣᱟ ᱞᱟᱹᱭ ᱥᱚᱫᱚᱨ ᱞᱮᱢ ᱡᱮ ᱚᱠᱚᱭ ᱚᱠᱚᱭ ᱠᱤᱱ FIR ᱠᱚ ᱞᱟᱜᱟᱣ ᱠᱟᱫᱟ? ᱵᱟᱨ ᱡᱟᱭᱜᱟ ᱠᱷᱚᱱ ᱱᱚᱝᱠᱟ FIR ᱦᱮᱡ ᱟᱠᱟᱱᱟ, ᱱᱚᱣᱟ ᱤᱧ ᱵᱟᱰᱟᱭ ᱪᱩᱠᱟᱹᱣ ᱠᱟᱫᱟ᱾ ᱵᱟᱨ ᱡᱟᱭᱜᱟ ᱠᱷᱚᱱ, ᱢᱤᱫᱴᱮᱡ ᱫᱚ ᱟᱢᱲᱟᱯᱟᱲᱟ ᱛᱷᱟᱱᱟ ᱟᱨ ᱢᱤᱫᱴᱮᱡ ᱫᱚ ᱯᱟᱹᱠᱩᱲ ᱴᱟᱣᱩᱱ ᱛᱷᱟᱱᱟ᱾ ᱟᱫᱚ ᱡᱚᱛᱚ ᱠᱷᱚᱱ ᱞᱟᱦᱟ ᱨᱮᱫᱚ ᱴᱟᱣᱩᱱ ᱛᱷᱟᱱᱟ ᱨᱮᱭᱟᱜ ᱜᱮ ᱚᱸᱰᱮᱱ ᱠᱚ ᱤᱭᱟᱹ ᱜᱮᱠᱚ ᱥᱟᱵ ᱞᱟᱦᱟᱣ ᱠᱟᱫᱮᱭᱟ᱾ ᱟᱨ ᱚᱸᱰᱮ ᱡᱟᱦᱟᱸ ᱩᱱᱤ ᱠᱚ ᱥᱟᱵ ᱤᱫᱤ ᱠᱮᱫᱮᱭᱟ, ᱱᱚᱣᱟ ᱨᱮᱫᱚ ᱡᱟᱦᱟᱸᱭ FIR ᱞᱮᱫᱟ, ᱩᱱᱤ ᱫᱚ ᱠᱟᱱᱟᱭ ᱯᱨᱚᱠᱟᱥ ᱜᱚᱱᱰ᱾ ᱟᱨ ᱱᱩᱭ ᱜᱮ FIR ᱞᱮᱫ ᱛᱮ ᱱᱩᱭ ᱫᱚᱠᱚ ᱥᱟᱵ ᱠᱮᱫᱮᱭᱟ᱾ ᱟᱨ ᱱᱚᱣᱟ ᱜᱮ ᱩᱱᱤ ᱟᱭᱟᱜ ᱵᱚᱞᱮ ᱱᱚᱣᱟ ᱜᱮ ᱢᱮᱱᱮᱫ ᱠᱟᱱᱟ, ᱡᱟᱦᱟᱸᱭ ᱵᱟᱹᱵᱩ ᱴᱩᱰᱩ ᱵᱞᱚᱜᱟᱨ ᱠᱟᱱᱟᱭ, ᱚᱠᱚᱭ ᱫᱚ ᱵᱟᱹᱵᱩᱫᱷᱚᱱ ᱴᱩᱰᱩ, ᱱᱩᱭ ᱫᱚ ᱟᱭᱟᱜ ᱤᱭᱩᱴᱤᱭᱩᱵᱽ ᱪᱮᱱᱮᱞ ᱫᱟᱨᱟᱭ ᱛᱮ ᱚᱠᱟ ᱱᱚᱰᱮ ᱢᱮᱱᱮᱫ ᱠᱟᱱᱟ, ᱤᱱᱰᱤᱭᱟᱱ ᱟᱨᱢᱤ ᱱᱚᱨᱮᱥ ᱢᱩᱨᱢᱩ ᱠᱟ ᱡᱟᱢᱤᱱ ᱯᱚᱨ ᱵᱷᱩ ᱢᱟᱯᱷᱤᱭᱟ ᱢᱟᱞᱤᱯᱟᱲᱟ ᱯᱟᱹᱠᱩᱲ ᱡᱷᱟᱲᱠᱷᱚᱸᱰ, ᱚᱱᱟ ᱢᱤᱫᱴᱮᱡ ᱫᱚᱦᱚ ᱞᱮᱫᱟ ᱴᱟᱭᱴᱮᱞ ᱵᱷᱤᱰᱤᱭᱳ ᱨᱮ, ᱚᱠᱟ ᱫᱚ ᱤᱱᱰᱤᱭᱟᱱ ᱟᱨᱢᱤ ᱱᱚᱨᱮᱥ ᱢᱩᱨᱢᱩ ᱱᱚᱨᱮᱥ ᱢᱩᱨᱢᱩᱣᱟᱜ ᱡᱟᱭᱜᱟ ᱨᱮ ᱱᱚᱣᱟ ᱡᱟᱭᱜᱟ ᱨᱮ, ᱵᱷᱤᱰᱤᱭᱳ, ᱦᱮᱸ, ᱵᱮᱱᱟᱣ ᱚᱱᱟ ᱞᱮᱱᱟ᱾ ᱵᱷᱤᱰᱤᱭᱳ ᱵᱮᱱᱟᱣ ᱞᱮᱱᱟ ᱚᱱᱟ ᱵᱟᱠᱷᱨᱟ ᱛᱮ᱾ ᱟᱨ ᱚᱸᱰᱮ ᱱᱚᱣᱟ ᱦᱚᱸ ᱞᱟᱹᱭᱟᱹᱜ ᱠᱟᱱᱟ ᱵᱚᱞᱮ ᱵᱟᱹᱵᱩ ᱴᱩᱰᱩ ᱪᱟᱞᱟᱣ ᱠᱟᱛᱮ ᱚᱸᱰᱮ ᱯᱷᱟᱭᱨᱤᱝ ᱮᱢᱟᱱ ᱞᱮᱫᱟ, ᱚᱠᱚᱭ ᱤᱱᱰᱤᱭᱟᱱ ᱟᱨᱢᱤ ᱱᱚᱨᱮᱥ ᱢᱩᱨᱢᱩ ᱟᱨ ᱵᱟᱹᱵᱩ ᱴᱩᱰᱩ᱾ ᱟᱨ ᱚᱱᱟ ᱠᱚ ᱫᱷᱟᱨᱟ ᱜᱮ ᱞᱟᱜᱟᱣ ᱠᱟᱱᱟ, ᱚᱱᱟ ᱠᱚ ᱵᱟᱠᱷᱨᱟ ᱛᱮᱜᱮ ᱱᱩᱭ ᱡᱟᱦᱟᱸ ᱫᱷᱟᱨᱟ ᱞᱟᱜᱟᱣ ᱠᱟᱱᱟ, ᱚᱠᱟ ᱫᱚ ᱠᱟᱱᱟ ᱵᱷᱟᱨᱚᱛᱤᱭᱚ ᱱᱭᱟᱭ ᱥᱚᱝᱦᱤᱛᱟ 2023, 308(2), ᱵᱷᱟᱨᱚᱛᱤᱭᱚ ᱱᱭᱟᱭ ᱥᱚᱝᱦᱤᱛᱟ 2023, 308(5), ᱵᱷᱟᱨᱚᱛᱤᱭᱚ ᱱᱭᱟᱭ ᱥᱚᱝᱦᱤᱛᱟ 2023, 351(2), ᱟᱨ ᱟᱭᱩᱫᱷ ᱚᱫᱷᱤᱱᱤᱭᱚᱢ 1959, 27, ᱟᱨ ᱥᱩᱪᱱᱟ ᱯᱨᱚᱫᱽᱭᱳᱜᱤᱠᱤ ᱥᱚᱝᱥᱳᱫᱷᱚᱱ ᱚᱫᱷᱤᱱᱤᱭᱚᱢ 2066 ᱠᱚ᱾ ᱱᱚᱣᱟ ᱠᱚ ᱫᱷᱟᱨᱟ ᱞᱟᱜᱟᱣ ᱠᱟᱱᱟ᱾ ᱦᱮᱸ, ᱩᱱᱤ ᱪᱮᱛᱟᱱ ᱨᱮ ᱱᱚᱣᱟ ᱠᱚ ᱫᱷᱟᱨᱟ ᱞᱟᱜᱟᱣ ᱠᱟᱱᱟ, ᱚᱠᱟ ᱫᱚ ᱯᱟᱹᱠᱩᱲ ᱴᱟᱣᱩᱱ ᱛᱷᱟᱱᱟ ᱨᱮ ᱚᱠᱟ ᱫᱚ ᱯᱨᱚᱠᱟᱥ ᱜᱚᱱᱰ FIR ᱠᱟᱫᱟ᱾ ᱟᱨ ᱩᱱᱤᱭᱟᱜ FIR ᱨᱮ ᱱᱚᱣᱟ ᱠᱚ ᱫᱷᱟᱨᱟ ᱩᱱᱤ ᱩᱯᱚᱨ ᱨᱮ, ᱩᱱᱤ ᱪᱮᱛᱟᱱ ᱨᱮ ᱞᱟᱜᱟᱣ ᱪᱩᱠᱟᱹᱣ ᱠᱟᱱᱟ᱾ ᱟᱨ ᱫᱚᱥᱟᱨᱟᱜ ᱦᱩᱭᱩᱜ ᱫᱚᱥᱟᱨᱟᱜ ᱫᱚ ᱪᱮᱫ ᱠᱚ? ᱠᱟᱱᱟ, ᱚᱱᱟ ᱛᱷᱚᱲᱟ ᱞᱟᱹᱭ ᱥᱚᱫᱚᱨ ᱢᱮ᱾ ᱫᱚᱥᱟᱨᱟᱜ ᱫᱚ ᱚᱠᱟ ᱟᱢᱲᱟᱯᱟᱲᱟ ᱛᱷᱟᱱᱟ ᱨᱮ, ᱚᱠᱟ ᱫᱚ ᱚᱸᱰᱮ FIR ᱠᱟᱫᱟ, ᱚᱠᱟ ᱫᱚ ᱡᱟᱢᱠᱟᱱᱟᱞᱤ ᱨᱮᱱ ᱢᱟᱹᱡᱷᱤ ᱵᱟᱵᱟ, ᱚᱠᱚᱭ ᱫᱚᱭ ᱦᱩᱭᱩᱜ ᱠᱟᱱᱟ ᱴᱷᱟᱠᱩᱨ ᱢᱩᱨᱢᱩ᱾ ᱟᱫᱚ ᱱᱩᱭᱮ ᱚᱠᱟᱭ FIR ᱞᱮᱫᱟ, ᱩᱱᱤ ᱫᱚ ᱱᱚᱣᱟ ᱠᱷᱟᱹᱛᱤᱨ ᱛᱮᱜᱮ FIR ᱞᱮᱫᱟ, ᱚᱠᱟ ᱫᱚ ᱟᱢᱮᱢ ᱞᱟᱹᱭ ᱪᱩᱠᱟᱹᱣ ᱠᱮᱫᱟ ᱞᱟᱦᱟᱨᱮ᱾ ᱩᱱᱤ ᱞᱟᱹᱭ ᱪᱩᱠᱟᱹᱣ ᱠᱮᱫᱟ, ᱡᱟᱦᱟᱸ ᱩᱱᱠᱤᱱ ᱵᱟᱨᱭᱟ ᱜᱚᱜᱚ ᱡᱚᱱᱟ ᱩᱱᱠᱤᱱ ᱱᱮᱭᱟᱭ ᱵᱟᱹᱠᱤᱱ ᱧᱟᱢᱮᱫ ᱠᱟᱱ ᱛᱟᱦᱮᱱᱟ᱾ ᱚᱸᱰᱮᱱᱤᱡ ᱢᱟᱹᱡᱷᱤ ᱦᱟᱲᱟᱢ ᱚᱠᱚᱭ, ᱴᱷᱟᱹᱠᱩᱨ ᱢᱩᱨᱢᱩ, ᱩᱱᱤ ᱵᱟᱭ ᱯᱷᱟᱭᱥᱟᱞᱟ ᱫᱟᱲᱮᱭᱟᱜ ᱠᱟᱱ ᱛᱟᱦᱮᱱᱟ, ᱚᱱᱠᱟ ᱠᱤᱱ ᱞᱟᱹᱭᱮᱫ ᱠᱟᱱ ᱛᱟᱦᱮᱱᱟ᱾ ᱟᱫᱚ ᱩᱱᱠᱤᱱᱮ ᱧᱟᱢ ᱞᱮᱫ ᱠᱤᱱᱟ ᱦᱤᱨᱚᱱᱯᱩᱨ ᱦᱟᱹᱴᱤᱭᱟᱹ ᱨᱮ, ᱟᱨ ᱩᱱᱠᱤᱱᱟᱜ ᱵᱷᱤᱰᱤᱭᱳᱭ ᱵᱮᱱᱟᱣ ᱞᱮᱫᱟ᱾ ᱟᱨ ᱚᱱᱟ ᱨᱮᱜᱮ ᱩᱱᱤ ᱠᱚ ᱟᱨᱳᱯᱤ ᱠᱚ ᱵᱮᱱᱟᱣ ᱠᱮᱫᱮᱭᱟ, ᱵᱚᱞᱮ ᱟᱢ ᱵᱚᱞᱮ ᱱᱚᱣᱟ ᱵᱷᱤᱰᱤᱭᱳᱢ ᱥᱤᱨᱠᱩᱞᱮᱴ ᱠᱮᱫᱟ ᱥᱳᱥᱟᱞ ᱢᱤᱰᱤᱭᱟ ᱨᱮ, ᱚᱱᱠᱟ ᱞᱮᱠᱟᱛᱮ ᱟᱭᱢᱟ ᱦᱚᱲ ᱠᱚ ᱦᱮᱡ ᱮᱱᱟ᱾ ᱟᱨ ᱦᱮᱡ ᱠᱟᱛᱮ ᱚᱸᱰᱮ ᱩᱱᱤ ᱚᱠᱟ ᱠᱚ ᱫᱟᱞ ᱠᱮᱫᱮᱭᱟ ᱠᱚ, ᱚᱱᱠᱟ ᱵᱟᱰᱟᱭᱚᱜ ᱠᱟᱱᱟ᱾ ᱟᱨ ᱢᱟᱹᱡᱷᱤ ᱵᱟᱵᱟ ᱠᱚ ᱫᱟᱞ ᱠᱮᱫᱮᱭᱟ ᱥᱮ ᱚᱠᱚᱭ? ᱢᱟᱹᱡᱷᱤ ᱵᱟᱵᱟ ᱠᱚ ᱫᱟᱞ ᱠᱮᱫᱮᱭᱟ, ᱚᱱᱠᱟ ᱱᱚᱣᱟ FIR ᱤᱭᱟᱹ ᱨᱮ ᱠᱟᱜᱚᱡᱽ ᱨᱮ ᱚᱠᱟ ᱚᱞ ᱢᱮᱱᱟᱜᱼᱟ? ᱦᱮᱸ, ᱢᱮᱱᱠᱷᱟᱱ ᱥᱚᱨᱴ ᱛᱮ ᱤᱧ ᱞᱟᱹᱭ ᱨᱮᱭᱟᱜ ᱤᱧ ᱠᱩᱨᱩᱢᱩᱴᱩᱭᱮᱫᱟ᱾ ᱚᱱᱟ ᱠᱚ ᱚᱱᱠᱟ ᱦᱩᱭᱱᱟ ᱩᱱᱤ ᱪᱮᱛᱟᱱ ᱨᱮ, ᱚᱱᱟ ᱠᱚ ᱵᱟᱠᱷᱨᱟ ᱛᱮ ᱱᱩᱭ ᱵᱟᱹᱵᱩᱫᱷᱚᱱ ᱴᱩᱰᱩ, ᱚᱠᱚᱭ ᱫᱚ ᱵᱞᱚᱜᱟᱨ ᱵᱟᱹᱵᱩ ᱴᱩᱰᱩ ᱧᱩᱛᱩᱢ ᱛᱮ ᱥᱳᱥᱟᱞ ᱢᱤᱰᱤᱭᱟ ᱨᱮ ᱢᱮᱱᱟᱭᱟ, ᱱᱩᱭ ᱪᱮᱛᱟᱱ ᱨᱮ ᱚᱸᱰᱮ FIR ᱞᱟᱜᱟᱣ ᱮᱱᱟ᱾ ᱟᱨ ᱩᱱᱤ ᱩᱯᱚᱨ ᱨᱮ ᱚᱠᱟ FIR ᱫᱷᱟᱨᱟ ᱠᱚ ᱞᱟᱜᱟᱣ ᱠᱟᱫᱟ, ᱚᱱᱟ ᱫᱚ ᱦᱩᱭᱩᱜ ᱠᱟᱱᱟ ᱵᱷᱟᱨᱚᱛᱤᱭᱚ ᱱᱟᱭ ᱥᱚᱝᱦᱤᱛᱟ 2023, 191(2), ᱵᱷᱟᱨᱚᱛᱤᱭᱚ ᱱᱟᱭ ᱥᱚᱝᱦᱤᱛᱟ 2023, 191(3), ᱵᱷᱟᱨᱚᱛᱤᱭᱚ ᱱᱟᱭ ᱥᱚᱝᱦᱤᱛᱟ 2023, 190, ᱵᱷᱟᱨᱚᱛᱤᱭᱚ ᱱᱟᱭ ᱥᱚᱝᱦᱤᱛᱟ 2023, 126(2), ᱵᱷᱟᱨᱚᱛᱤᱭᱚ ᱱᱟᱭ ᱥᱚᱝᱦᱤᱛᱟ 2023, 127(2), ᱵᱷᱟᱨᱚᱛᱤᱭᱚ ᱱᱟᱭ ᱥᱚᱝᱦᱤᱛᱟ 2023, 137(2), ᱵᱷᱟᱨᱚᱛᱤᱭᱚ ᱱᱟᱭ ᱥᱚᱝᱦᱤᱛᱟ 2023, 308(2), ᱵᱷᱟᱨᱚᱛᱤᱭᱚ ᱱᱟᱭ ᱥᱚᱝᱦᱤᱛᱟ 2023, 308(3), ᱵᱷᱟᱨᱚᱛᱤᱭᱚ ᱱᱟᱭ ᱥᱚᱝᱦᱤᱛᱟ 2023, 308(5), ᱵᱷᱟᱨᱚᱛᱤᱭᱚ ᱱᱟᱭ ᱥᱚᱝᱦᱤᱛᱟ 2023, 305A, ᱵᱷᱟᱨᱚᱛᱤᱭᱚ ᱱᱟᱭ ᱥᱚᱝᱦᱤᱛᱟ 2023, 74, ᱵᱷᱟᱨᱚᱛᱤᱭᱚ ᱱᱟᱭ ᱥᱚᱝᱦᱤᱛᱟ 2023, 76, ᱵᱷᱟᱨᱚᱛᱤᱭᱚ ᱱᱟᱭ ᱥᱚᱝᱦᱤᱛᱟ 2023, 109, ᱵᱷᱟᱨᱚᱛᱤᱭᱚ ᱱᱟᱭ ᱥᱚᱝᱦᱤᱛᱟ 2023, 351(2), ᱟᱨ ᱵᱷᱟᱨᱚᱛᱤᱭᱚ ᱱᱟᱭ ᱥᱚᱝᱦᱤᱛᱟ 2023, 352᱾ ᱱᱚᱣᱟ ᱠᱚ ᱱᱩᱱᱟᱹᱜ ᱫᱷᱟᱨᱟ ᱠᱚ ᱞᱟᱜᱟᱣ ᱟᱠᱟᱫᱮᱭᱟ? ᱦᱮᱸ, ᱱᱚᱣᱟ ᱠᱚ ᱫᱷᱟᱨᱟ ᱚᱠᱟ ᱫᱚ ᱴᱷᱟᱹᱠᱩᱨ ᱢᱩᱨᱢᱩ ᱡᱟᱢᱠᱱᱟᱞᱤ ᱨᱮᱱ ᱢᱟᱹᱡᱷᱤ ᱵᱟᱵᱟ ᱦᱚᱛᱮᱛᱮ ᱱᱚᱣᱟ ᱠᱚ ᱫᱷᱟᱨᱟ ᱫᱚ ᱞᱟᱜᱟᱣ ᱠᱟᱫᱮᱭᱟ᱾ ᱟᱫᱚ ᱦᱚᱸᱜᱼᱚ ᱱᱚᱣᱟ ᱠᱚ ᱠᱟᱱᱟ ᱱᱩᱭ ᱵᱟᱹᱵᱩᱫᱷᱚᱱ ᱴᱩᱰᱩ, ᱚᱠᱚᱭ ᱫᱚ ᱵᱟᱹᱵᱩ ᱴᱩᱰᱩ ᱵᱞᱚᱜᱟᱨ ᱦᱚᱸᱠᱚ ᱢᱮᱛᱟᱭ ᱠᱟᱱᱟ, ᱱᱩᱭ ᱪᱮᱛᱟᱱ ᱨᱮ ᱱᱚᱣᱟ ᱠᱚ ᱫᱷᱟᱨᱟ ᱞᱟᱜᱟᱣ ᱠᱟᱱᱟ᱾